ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱛᱮᱦᱮᱧ ᱟᱨᱦᱚᱸ ᱱᱚᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧ ᱢᱤᱫᱴᱮᱱ ᱠᱷᱚᱵᱚᱨ, ᱟᱨ ᱱᱚᱣᱟ ᱠᱷᱚᱵᱚᱨ ᱫᱚ ᱢᱟᱦᱤᱭᱟ ᱥᱚᱢᱢᱟᱱ ᱭᱳᱡᱚᱱᱟ ᱵᱟᱠᱷᱨᱟ ᱜᱮ᱾ ᱟᱫᱚ ᱫᱮᱞᱟ ᱵᱚᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱵᱚᱱ ᱧᱮᱞ ᱞᱮᱜᱮ᱾ ᱛᱚᱵᱮ ᱜᱟᱛᱮ ᱠᱚ, ᱟᱵᱚ ᱵᱚᱱ ᱵᱟᱰᱟᱭ ᱜᱮᱭᱟ, ᱪᱟᱞᱟᱣᱮᱱ 6 ᱛᱟᱹᱨᱤᱠᱷ ᱥᱮ 6 ᱡᱟᱱᱩᱣᱟᱨᱤ 2025 ᱦᱤᱞᱳᱜ ᱢᱟᱭᱭᱟ ᱥᱚᱢᱢᱟᱱ ᱭᱳᱡᱚᱱᱟ ᱨᱮᱭᱟᱜ ᱯᱟᱭᱥᱟ 56 ᱞᱟᱠᱷ ᱠᱷᱚᱱ ᱰᱷᱮᱨ ᱜᱚᱜᱚ ᱦᱚᱲᱟᱜ ᱠᱷᱟᱛᱟ ᱨᱮ ᱴᱨᱟᱱᱥᱯᱷᱟᱨ ᱦᱩᱭᱱᱟ ᱟᱨ ᱩᱱᱠᱩ ᱫᱚᱠᱚ ᱧᱟᱢ ᱠᱮᱫᱟ᱾ ᱛᱚᱵᱮ ᱜᱟᱛᱮ ᱠᱚ, ᱡᱟᱦᱟᱸᱭ ᱠᱚ ᱱᱚᱣᱟ ᱯᱟᱭᱥᱟ ᱠᱚ ᱧᱟᱢ ᱠᱮᱫ, ᱩᱱᱠᱩ ᱢᱟ ᱟᱹᱰᱤ ᱠᱷᱩᱥᱤ ᱟᱨ ᱨᱟᱹᱥᱠᱟᱹ ᱨᱮ ᱢᱮᱱᱟᱜ ᱠᱚ᱾ ᱟᱨᱦᱚᱸ ᱦᱤᱡᱩᱜ ᱠᱟᱱ ᱠᱤᱥᱛ ᱨᱮᱭᱟᱜ ᱤᱱᱛᱮᱡᱟᱨ ᱨᱮ ᱢᱮᱱᱟᱜ ᱠᱚ, ᱥᱮ ᱦᱤᱡᱩᱜ ᱠᱟᱱ ᱢᱟᱹᱦᱱᱟᱹ ᱨᱮᱭᱟᱜ ᱤᱱᱛᱮᱡᱟᱨ ᱨᱮ ᱢᱮᱱᱟᱜ ᱠᱚ᱾ ᱢᱮᱱᱠᱷᱟᱱ ᱡᱟᱦᱟᱸᱭ ᱜᱚᱜᱚ ᱦᱚᱲ ᱱᱚᱣᱟ ᱢᱟᱭᱭᱟ ᱥᱚᱢᱢᱟᱱ ᱭᱳᱡᱚᱱᱟ ᱨᱮᱭᱟᱜ ᱯᱟᱭᱥᱟ ᱵᱟᱠᱚ ᱧᱟᱢ ᱟᱠᱟᱫᱼᱟ ᱥᱮ ᱵᱟᱠᱚ ᱧᱟᱢ ᱮᱫᱟ, ᱩᱱᱠᱩ ᱜᱚᱜᱚ ᱦᱚᱲ ᱫᱚ ᱱᱤᱛᱚᱜ ᱟᱹᱰᱤ ᱟᱸᱴ ᱨᱟᱹᱜᱤ ᱨᱮ ᱢᱮᱱᱟᱜ ᱠᱚᱣᱟ᱾ ᱛᱚ ᱚᱠᱟ ᱠᱚᱨᱮᱱ ᱪᱮᱫ ᱞᱮᱠᱟ ᱱᱚᱣᱟ ᱨᱮᱠᱚ ᱯᱨᱚᱫᱚᱨᱥᱚᱱ ᱫᱟ, ᱚᱱᱟ ᱵᱟᱠᱷᱨᱟ ᱜᱮ ᱫᱮᱞᱟ ᱵᱚᱱ ᱠᱟᱹᱴᱤᱡ ᱵᱚᱱ ᱜᱟᱯᱟᱞ ᱢᱟᱨᱟᱣ ᱞᱮᱱ ᱜᱮ᱾ ᱛᱚᱵᱮ ᱜᱟᱛᱮ ᱠᱚ, ᱦᱚᱞᱟᱱᱚᱜ ᱱᱚᱣᱟ ᱢᱟᱭᱭᱟ ᱥᱚᱢᱢᱟᱱ ᱭᱳᱡᱚᱱᱟ ᱵᱟᱠᱷᱨᱟ ᱛᱮ ᱟᱹᱰᱤᱜᱟᱱ ᱜᱚᱜᱚ ᱦᱚᱲ ᱟᱵᱮᱫᱚᱱ ᱦᱚᱸ ᱵᱟᱠᱚ ᱟᱵᱮᱫᱚᱱ ᱟᱠᱟᱫᱟ, ᱟᱨ ᱟᱵᱮᱫᱚᱱ ᱞᱟᱹᱜᱤᱫ ᱡᱚᱠᱷᱚᱱ ᱩᱱᱠᱩ ᱚᱯᱷᱤᱥ ᱠᱚ ᱪᱟᱞᱟᱜ ᱠᱟᱱᱟ ᱥᱮ ᱟᱧᱪᱚᱞ ᱚᱯᱷᱤᱥ ᱠᱚ ᱪᱟᱞᱟᱜ ᱠᱟᱱᱟ, ᱛᱚ ᱟᱧᱪᱚᱞ ᱚᱯᱷᱤᱥ ᱦᱚᱸ ᱵᱚᱱᱫᱚ ᱜᱮᱠᱚ ᱧᱟᱢ ᱮᱫᱟ᱾ ᱟᱨ ᱦᱚᱞᱟ ᱜᱮ ᱫᱷᱟᱱᱵᱟᱫᱽ ᱨᱮᱭᱟᱜ ᱢᱤᱫᱴᱮᱱ ᱟᱧᱪᱚᱞ ᱚᱯᱷᱤᱥ ᱨᱮ ᱯᱩᱨᱟᱹ ᱰᱷᱮᱨ ᱜᱚᱜᱚ ᱦᱚᱲ ᱡᱩᱢᱤᱫ ᱠᱟᱛᱮ ᱚᱱᱟ ᱟᱧᱪᱚᱞ ᱚᱯᱷᱤᱥ ᱠᱚ ᱜᱷᱮᱨᱟᱣ ᱠᱮᱫᱟ᱾ ᱟᱨ ᱚᱸᱰᱮ ᱞᱟᱜᱟᱣ ᱟᱠᱟᱱ ᱢᱟᱭᱭᱟ ᱥᱚᱢᱢᱟᱱ ᱭᱳᱡᱚᱱᱟ ᱨᱮᱭᱟᱜ ᱯᱳᱥᱴᱟᱨ, ᱚᱱᱟ ᱠᱚ ᱚᱨ ᱚᱲᱮᱡ ᱠᱮᱫᱟ ᱟᱨ ᱠᱟᱹᱴᱤᱡ ᱠᱟᱹᱴᱤᱡ ᱨᱤᱫᱤ ᱨᱤᱫᱤ ᱠᱚ ᱜᱤᱰᱤ ᱠᱟᱫᱟ᱾ ᱟᱫᱚ ᱩᱱᱠᱩᱣᱟᱜ ᱢᱮᱱ ᱫᱚ ᱢᱮᱱᱟᱜᱼᱟ, ᱡᱩᱫᱤ ᱢᱟᱭᱭᱟ ᱥᱚᱢᱢᱟᱱ ᱭᱳᱡᱚᱱᱟ ᱨᱮᱭᱟᱜ ᱯᱚᱭᱥᱟ ᱧᱟᱢᱚᱜᱚᱜ ᱠᱟᱱ ᱠᱷᱟᱱ, ᱡᱚᱛᱚ ᱜᱚᱜᱚ ᱦᱚᱲ ᱞᱮ ᱧᱟᱢ ᱢᱟ, ᱟᱨ ᱵᱟᱝᱠᱷᱟᱱ ᱱᱚᱣᱟ ᱫᱚ ᱵᱮᱥ ᱵᱟᱝ ᱦᱩᱭᱩᱜ ᱠᱟᱱᱟ᱾ ᱚᱱᱟ ᱤᱭᱟᱹᱛᱮ ᱩᱱᱠᱩ ᱚᱸᱰᱮ ᱚᱱᱟ ᱡᱟᱦᱟᱸ ᱟᱧᱪᱚᱞ ᱚᱯᱷᱤᱥ ᱠᱟᱱᱟ, ᱚᱱᱟ ᱠᱚ ᱜᱷᱮᱨᱟᱣ ᱠᱮᱫᱟ᱾ ᱟᱨ ᱚᱱᱟ ᱜᱷᱮᱨᱟᱣ ᱠᱟᱛᱮ ᱚᱸᱰᱮ ᱫᱚ ᱚᱠᱚᱭ ᱦᱚᱸ ᱵᱟᱝ ᱠᱚ ᱦᱮᱡ ᱞᱮᱱᱟ, ᱵᱟᱝ ᱫᱚ ᱥᱚᱨᱠᱟᱨᱤ ᱚᱯᱷᱤᱥᱟᱨ, ᱵᱟᱝ ᱫᱚ ᱡᱟᱦᱟᱸᱭ ᱜᱮ, ᱩᱱᱠᱩ ᱪᱮᱫ ᱠᱟᱛᱷᱟ ᱦᱚᱸ ᱚᱱᱟ ᱵᱟᱠᱷᱨᱟ ᱛᱮ ᱵᱟᱠᱚ ᱞᱟᱹᱭᱟᱫ ᱠᱚᱣᱟ᱾ ᱟᱨ ᱚᱱᱟ ᱟᱧᱪᱚᱞ ᱚᱯᱷᱤᱥ ᱦᱚᱸ ᱛᱟᱞᱟ ᱞᱟᱜᱟᱣ ᱜᱮ ᱛᱟᱦᱮᱸ ᱠᱟᱱᱟ᱾ ᱟᱫᱚ ᱱᱚᱣᱟ ᱤᱭᱟᱹᱛᱮ ᱩᱱᱠᱩ ᱜᱚᱜᱚ ᱦᱚᱲ ᱟᱹᱰᱤ ᱟᱸᱴ ᱠᱚ ᱨᱟᱹᱜᱤᱭᱮᱱᱟ ᱟᱨ ᱨᱟᱹᱜᱤ ᱠᱟᱛᱮ ᱚᱱᱟ ᱥᱟᱱᱟᱢ ᱯᱳᱥᱴᱟᱨ ᱠᱚᱠᱚ ᱚᱲᱮᱡ ᱜᱤᱰᱤ ᱠᱮᱫᱟ ᱟᱨ ᱠᱚ ᱢᱮᱱ ᱠᱮᱫᱟ, ᱡᱩᱫᱤ ᱟᱞᱮ ᱢᱟᱭᱭᱟ ᱥᱚᱢᱟᱱ ᱭᱳᱡᱚᱱᱟ ᱨᱮᱭᱟᱜ ᱯᱚᱭᱥᱟ ᱠᱚ ᱵᱟᱞᱮ ᱧᱟᱢᱟ, ᱛᱚᱵᱮ ᱫᱚ ᱯᱩᱨᱟᱹ ᱡᱚᱱ ᱟᱱᱫᱳᱞᱚᱱ ᱞᱮ ᱥᱩᱨᱩᱭᱟ᱾ ᱟᱫᱚ ᱜᱟᱛᱮ ᱠᱚ, ᱢᱟᱭᱭᱟ ᱥᱚᱢᱟᱱ ᱭᱳᱡᱚᱱᱟ ᱢᱤᱫ ᱱᱟᱠᱷᱟ ᱫᱚ ᱯᱩᱨᱟᱹ ᱠᱷᱩᱥᱤ ᱟᱨ ᱢᱤᱫ ᱱᱟᱠᱷᱟ ᱫᱚ ᱯᱩᱨᱟᱹ ᱫᱩᱠᱷᱤ ᱥᱮ ᱟᱱᱫᱳᱞᱚᱱ ᱦᱩᱭᱩᱜ ᱠᱟᱱᱟ᱾ ᱟᱨ ᱱᱚᱣᱟ ᱤᱭᱟᱹᱛᱮ ᱱᱤᱛᱚᱜ ᱫᱚ ᱟᱹᱰᱤ ᱢᱩᱥᱠᱤᱞᱟᱜ ᱟᱨᱦᱚᱸ ᱡᱟᱱᱟᱢᱚᱜ ᱠᱟᱱᱟ᱾ ᱟᱫᱚ ᱧᱮᱞᱟᱵᱚᱱ ᱱᱚᱣᱟ ᱠᱚ ᱪᱮᱫ ᱞᱮᱠᱟᱛᱮ ᱥᱚᱝᱥᱳᱫᱷᱚᱱ ᱦᱩᱭᱩᱜ ᱠᱟᱱᱟ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱵᱥᱠᱨᱟᱭᱤᱵ ᱠᱟᱛᱮ ᱪᱮᱱᱮᱞ ᱫᱚᱦᱚᱭ ᱛᱟᱵᱚᱱ ᱯᱮ᱾ ᱱᱚᱣᱟ ᱨᱮ ᱛᱟᱡᱟ ᱛᱟᱹᱨᱤᱱ ᱟᱯᱰᱮᱴ ᱤᱧ ᱟᱹᱜᱩᱭ ᱛᱮᱜᱮᱧ ᱛᱟᱦᱮᱱ ᱛᱟᱵᱚᱱᱟ᱾ ᱠᱩᱨᱩᱢᱩᱴᱩᱭᱟᱹᱧ ᱟᱨᱦᱚᱸ ᱯᱨᱚᱯᱷᱮᱥᱚᱱᱟᱞ ᱛᱟᱹᱨᱤᱠᱟᱛᱮ ᱵᱷᱤᱰᱤᱭᱳ ᱠᱚᱧ ᱵᱮᱱᱟᱣ ᱛᱟᱵᱚᱱᱟ᱾ ᱟᱫᱚ ᱜᱟᱛᱮ ᱠᱚ, ᱱᱚᱜᱼᱚᱭ ᱱᱚᱝᱠᱟ ᱱᱤᱛᱚᱜ ᱡᱷᱟᱲᱠᱷᱚᱸᱰ ᱨᱮ ᱡᱷᱟᱢᱮᱞᱟ ᱦᱚᱸ ᱦᱩᱭᱩᱜ ᱠᱟᱱᱟ, ᱠᱩᱥᱤ ᱨᱟᱹᱥᱠᱟᱹ ᱦᱚᱸ ᱦᱩᱭᱩᱜ ᱠᱟᱱᱟ, ᱟᱨ ᱱᱚᱣᱟ ᱫᱚ ᱦᱟᱢᱮᱥᱟ ᱦᱩᱭᱩᱜ ᱛᱮᱜᱮ ᱛᱟᱦᱮᱱᱟ᱾ ᱟᱨ ᱛᱤᱱᱟᱹᱜ ᱦᱚᱲ ᱚᱠᱚᱭ ᱠᱚᱣᱟᱜ ᱠᱟᱴᱟᱜ ᱠᱟᱱᱟ ᱥᱮ ᱠᱟᱴᱟᱣᱱᱟ, ᱚᱱᱟ ᱢᱟᱵᱚᱱ ᱧᱮᱞᱮᱫ ᱠᱟᱱ ᱜᱮ᱾ ᱟᱨ ᱛᱤᱱᱟᱹᱜ ᱦᱚᱲ ᱚᱠᱚᱭ ᱠᱚᱠᱚ ᱞᱟᱵᱷ ᱠᱚ ᱧᱟᱢ ᱮᱫᱟ, ᱟᱨ ᱛᱤᱱᱟᱹᱜ ᱦᱚᱲ ᱠᱚ ᱟᱵᱮᱫᱚᱱ ᱫᱟᱲᱮᱭᱟᱜ ᱠᱟᱱᱟ, ᱛᱤᱱᱟᱹᱜ ᱦᱚᱲ ᱵᱟᱠᱚ ᱟᱵᱮᱫᱚᱱ ᱫᱟᱲᱮᱭᱟᱜ ᱠᱟᱱᱟ, ᱚᱱᱟ ᱦᱚᱸᱵᱚᱱ ᱧᱮᱞᱮᱫ ᱠᱟᱱ ᱜᱮ᱾ ᱟᱫᱚ ᱟᱨᱦᱚᱸ ᱞᱟᱦᱟ ᱥᱮᱫ ᱱᱩᱠᱩ ᱜᱚᱜᱚ ᱦᱚᱲ ᱪᱮᱫ ᱞᱮᱠᱟ ᱠᱚ ᱯᱨᱚᱫᱚᱨᱥᱚᱱᱟ, ᱱᱚᱣᱟ ᱠᱷᱚᱵᱚᱨ ᱧᱮᱞ ᱥᱮ ᱟᱸᱡᱚᱢ ᱞᱟᱹᱜᱤᱫ ᱟᱵᱚ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱟᱨ ᱛᱤᱦᱤᱧ ᱡᱷᱟᱲᱠᱷᱚᱸᱰ ᱨᱮ ᱟᱹᱰᱤᱜᱟᱱ ᱨᱟᱵᱟᱝ ᱠᱚᱦᱚᱸ ᱦᱩᱭᱩᱜ ᱠᱟᱱᱟ᱾ ᱛᱤᱦᱤᱧ ᱵᱟᱲᱦᱟᱣ ᱦᱩᱣᱟ ᱨᱟᱵᱟᱝ ᱢᱮᱱᱟᱜᱼᱟ, ᱟᱨ ᱨᱟᱵᱟᱝ ᱫᱚ ᱛᱟᱦᱮᱸ ᱦᱟᱛᱟᱲᱚᱜ ᱜᱮᱭᱟ᱾ ᱱᱚᱣᱟ ᱠᱷᱚᱱ ᱵᱟᱧᱪᱟᱜ ᱞᱟᱹᱜᱤᱫ ᱟᱵᱚ ᱥᱮᱛᱟᱜ ᱥᱚᱢᱚᱭ ᱵᱟᱦᱨᱮ ᱠᱚᱥᱮᱫ ᱵᱟᱵᱚᱱ ᱫᱟᱬᱟᱱ ᱢᱟ, ᱟᱨ ᱢᱚᱡᱽ ᱛᱮ ᱥᱮᱸᱜᱮᱞ ᱠᱚᱵᱚᱱ ᱡᱩᱞ ᱢᱟ, ᱡᱩᱨᱩᱜ ᱢᱟᱵᱚᱱ᱾ ᱟᱫᱚ ᱫᱮᱞᱟ ᱵᱚᱱ ᱟᱨᱦᱚᱸ ᱞᱟᱦᱟ ᱥᱮᱫ ᱵᱷᱤᱰᱤᱭᱳ ᱨᱮ ᱵᱮᱱᱟᱣ ᱛᱟᱦᱮᱱ ᱛᱟᱵᱚᱱ ᱯᱮ᱾ ᱵᱷᱟᱨᱚᱛ ᱫᱤᱥᱚᱢ ᱨᱮ ᱟᱨᱦᱚᱸ ᱢᱤᱫᱴᱮᱱ ᱠᱳᱨᱳᱱᱟ ᱞᱮᱠᱟᱱ ᱵᱤᱢᱟᱨᱤ ᱦᱮᱡ ᱟᱠᱟᱱᱟ, ᱟᱨ ᱚᱱᱟ ᱫᱚ ᱟᱨᱦᱚᱸ ᱪᱤᱱ ᱠᱷᱚᱡ ᱜᱮ ᱩᱰᱩᱠ ᱟᱠᱟᱱᱟ᱾ ᱚᱱᱟᱛᱮ ᱟᱹᱰᱤ ᱢᱩᱥᱠᱤᱞ ᱨᱮ ᱟᱨᱦᱚᱸ ᱵᱷᱟᱨᱚᱛ ᱫᱤᱥᱚᱢ ᱦᱩᱭ ᱫᱟᱲᱮᱭᱟᱜᱼᱟ, ᱯᱩᱨᱟᱹ ᱫᱩᱱᱤᱭᱟᱹ ᱨᱮ ᱟᱹᱰᱤ ᱢᱩᱥᱠᱤᱞᱟᱜ ᱦᱩᱭ ᱫᱟᱲᱮᱭᱟᱜᱼᱟ᱾ ᱠᱤᱪᱷᱩ ᱠᱤᱪᱷᱩ ᱫᱮᱥ ᱨᱮ ᱱᱤᱛᱚᱜ ᱞᱚᱠᱰᱟᱣᱩᱱ ᱞᱟᱜᱟᱜ ᱨᱮᱭᱟᱜ ᱢᱮᱱᱟᱜᱼᱟ, ᱟᱨ ᱦᱩᱭ ᱫᱟᱲᱮᱭᱟᱜᱼᱟ ᱟᱵᱚ ᱵᱷᱟᱨᱚᱛ ᱫᱤᱥᱚᱢ ᱨᱮᱦᱚᱸ ᱞᱚᱠᱰᱟᱣᱩᱱ ᱞᱟᱜᱟᱣ ᱫᱟᱲᱮᱭᱟᱜᱼᱟ᱾ ᱱᱚᱣᱟ ᱵᱤᱢᱟᱨᱤ ᱛᱮ ᱟᱹᱰᱤᱜᱟᱱ ᱦᱚᱲ ᱱᱤᱛ ᱦᱟᱹᱵᱤᱡ ᱯᱟᱨᱮᱥᱟᱱ ᱨᱮ ᱢᱮᱱᱟᱜ ᱠᱚᱣᱟ᱾ ᱟᱨ ᱱᱚᱣᱟ ᱵᱤᱢᱟᱨᱤ ᱫᱚ ᱜᱤᱫᱽᱨᱟᱹ ᱠᱷᱚᱡ ᱞᱟᱹᱭ ᱠᱟᱛᱮ ᱞᱟᱹᱴᱩ ᱦᱚᱲ, ᱦᱟᱲᱟᱢ ᱵᱩᱰᱷᱤ ᱦᱟᱹᱵᱤᱡ ᱦᱩᱭᱩᱜᱚᱜ ᱠᱟᱱᱟ᱾ ᱟᱫᱚ ᱱᱚᱣᱟ ᱵᱤᱢᱟᱨᱤ ᱛᱤᱱᱟᱹᱜ ᱠᱷᱟᱛᱟᱨᱱᱟᱠ ᱢᱮᱱᱟᱜᱼᱟ ᱥᱮ ᱪᱮᱫ ᱞᱮᱠᱟ ᱢᱮᱱᱟᱜᱼᱟ, ᱱᱚᱣᱟ ᱟᱯᱰᱮᱴ ᱧᱟᱢ ᱛᱮᱜᱮ ᱵᱚᱱ ᱛᱟᱦᱮᱱᱟ᱾ ᱵᱷᱤᱰᱤᱭᱳ ᱨᱮ ᱵᱟᱱᱟᱣ ᱛᱟᱦᱮᱱ ᱛᱟᱵᱚᱱ ᱯᱮ᱾ ᱛᱚᱵᱮ ᱛᱮᱦᱮᱧᱟᱜ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢ ᱠᱟᱱᱟ᱾ ᱟᱨᱦᱚᱸ ᱱᱮᱠᱥᱴ ᱵᱷᱤᱰᱤᱭᱳ ᱨᱮ ᱟᱵᱚ ᱵᱚᱱ ᱧᱟᱯᱟᱢᱟ ᱟᱨ ᱱᱚᱝᱠᱟ ᱜᱮ ᱛᱟᱡᱟ ᱛᱟᱹᱨᱤᱱ ᱠᱷᱚᱵᱚᱨ ᱠᱚᱵᱚᱱ ᱵᱟᱲᱟᱭ ᱧᱟᱢᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾